ᱫᱩᱣᱟᱹᱨ ᱵᱟᱵᱟ ᱠᱟᱱᱟ᱾ ᱮᱭᱟ, ᱫᱩᱣᱟᱹᱨ ᱠᱷᱚᱱ ᱩᱰᱩᱠ ᱛᱚᱨᱟ ᱜᱮ ᱴᱷᱟᱭ᱾ ᱤᱧ ᱟᱢᱮᱢ ᱚᱱᱠᱟᱢ ᱵᱚᱛᱚᱨ ᱦᱚᱪᱚ ᱫᱚ᱾ ᱮ ᱵᱟᱵᱟ, ᱪᱤᱞᱤᱭᱟ ᱠᱚ ᱵᱮᱸᱜᱮᱫ ᱟᱠᱟᱫ ᱱᱚᱛᱮ ᱫᱚ ᱞᱚᱸᱰᱚ ᱞᱚᱸᱰᱚ, ᱦᱮᱸ? ᱮᱭᱟ, ᱮᱠᱮᱱ ᱵᱩᱥ ᱜᱚᱰᱚ ᱢᱮᱱᱟᱜ ᱠᱚᱣᱟ᱾ ᱳ ᱵᱟᱵᱟ, ᱱᱚᱛᱮ ᱦᱚᱸ ᱢᱮᱱᱟᱜ ᱠᱚᱣᱟ᱾ ᱮᱭᱟ, ᱱᱚᱛᱮ ᱠᱚ ᱵᱮᱸᱜᱮᱫ ᱟᱠᱟᱫ ᱫᱚ, ᱦᱮᱸ? ᱮ ᱵᱟᱵᱟ, ᱱᱚᱛᱮ ᱢᱟ ᱮᱠᱮᱱ ᱮᱸᱜᱟ ᱯᱩᱥᱤ, ᱦᱮᱸ? ᱟᱫᱚ ᱱᱩᱠᱩ ᱜᱩᱰᱩ ᱟᱨ ᱯᱩᱥᱤ ᱪᱮᱫ ᱠᱚ ᱵᱤᱪᱟᱹᱨᱚᱜ ᱠᱟᱱᱟ, ᱦᱮᱸ? ᱵᱩᱡᱷᱟᱹᱣ ᱜᱮ ᱵᱟᱢ ᱧᱟᱢᱟ ᱮᱸᱜᱟᱱ᱾ ᱱᱚᱜᱼᱚ ᱱᱚᱝᱠᱟ ᱞᱩᱠᱩᱨ ᱞᱩᱠᱩᱨ ᱛᱷᱟᱨ ᱛᱷᱟᱨᱟᱜ ᱢᱮ, ᱟᱫᱚ ᱪᱤᱠᱟ ᱩᱰᱩᱠᱚᱜ ᱟᱢ ᱵᱷᱟᱹᱭ? ᱵᱤᱪᱟᱨᱟ ᱩᱰᱩᱠ ᱦᱚᱸ ᱵᱟᱹᱧ ᱩᱰᱩᱠᱚᱜ ᱠᱟᱱ ᱛᱟᱦᱮᱸᱱᱟ᱾ ᱮᱠᱟᱞᱛᱮ ᱪᱮᱫᱟᱜ ᱵᱟᱢ ᱩᱰᱩᱠᱚᱜᱼᱟ? ᱩᱰᱩᱠᱚᱜ ᱜᱮ ᱦᱩᱭᱱᱟ᱾ ᱥᱟᱞᱟ ᱠᱩᱲᱤ ᱠᱷᱟᱹᱛᱤᱨ ᱛᱮ ᱪᱮᱫᱟᱜ ᱵᱟᱢ ᱩᱰᱩᱠᱚᱜᱼᱟ? ᱠᱩᱲᱤ ᱠᱟᱛᱷᱟ ᱛᱮ ᱪᱮᱫ ᱵᱟᱢ ᱪᱤᱠᱟᱹᱭᱮᱫ ᱠᱟᱱᱟ? ᱥᱟᱞᱟ ᱠᱩᱲᱤ ᱠᱟᱛᱷᱟ ᱛᱮ ᱞᱟᱹᱭᱟᱢ ᱠᱟᱹᱱᱟᱹᱧ, ᱵᱟᱛᱷᱨᱩᱢ ᱨᱮ ᱵᱟᱝ ᱠᱟᱛᱮ ᱞᱟᱹᱭᱟᱢ ᱠᱟᱹᱱᱟᱹᱧ, ᱪᱚᱴ ᱠᱷᱤᱡᱩᱨ ᱠᱚ ᱤᱡ ᱫᱟ ᱵᱟᱵᱟ ᱦᱚᱲ᱾ ᱮᱱᱦᱚᱸ ᱵᱚᱞᱮᱧ ᱫᱩᱞᱟᱹᱲᱮᱭᱟ ᱠᱩᱲᱤ᱾ ᱟᱢᱮᱢ ᱚᱠᱟ ᱠᱷᱚᱱᱤᱧ ᱵᱟᱹᱧ ᱩᱰᱩᱠᱚᱜ ᱠᱟᱱ ᱛᱟᱦᱮᱱᱟ ᱵᱮᱪᱟᱨᱟ, ᱤᱧ ᱜᱚᱜᱚᱣᱟᱜ ᱞᱟᱡ ᱠᱷᱚᱡ᱾ ᱟᱯᱮ ᱫᱚᱯᱮ ᱢᱮᱱᱮᱫ ᱠᱟᱱᱟ ᱚᱱᱟ ᱚᱲᱟᱜ ᱠᱷᱚᱡ, ᱵᱟᱝᱟ, ᱤᱧ ᱜᱚᱜᱚᱣᱟᱜ ᱞᱟᱡ ᱠᱷᱚᱡ᱾ ᱪᱤᱠᱟᱹᱭᱟᱢ, ᱩᱰᱩᱠᱚᱜ ᱦᱩᱭᱱᱟ᱾ ᱵᱮᱪᱟᱨᱟ ᱪᱮᱫ ᱨᱮᱱᱟᱜ ᱟᱢ ᱪᱚᱢ ᱛᱟᱦᱮᱸ ᱠᱟᱱ ᱤᱧ ᱜᱚᱜᱚᱣᱟᱜ ᱞᱟᱡ ᱤᱥᱠᱤᱨ ᱵᱚᱞᱟ᱾ ᱵᱮᱪᱟᱨᱟ ᱟᱹᱰᱤ ᱫᱩᱠ ᱨᱮᱭᱟᱜ ᱠᱟᱛᱷᱟ᱾ ᱮᱠᱟᱞ ᱤᱧ ᱜᱚᱜᱚᱣᱟᱜ ᱞᱟᱡ ᱯᱷᱩᱞᱟᱹᱣ ᱮᱱ ᱛᱟᱭᱟ, ᱱᱚᱜᱼᱚᱭ ᱮᱦᱮ ᱫᱤᱱ ᱠᱟᱱ᱾ ᱵᱮᱸᱜᱮᱫ ᱞᱚᱸᱰᱚ ᱞᱚᱸᱰᱚ ᱠᱮᱜᱼᱟᱭ᱾ ᱫᱟᱭᱟ ᱜᱮ᱾ ᱵᱮᱸᱜᱮᱫ ᱞᱚᱸᱰᱚ ᱞᱚᱸᱰᱚ ᱠᱮᱜᱼᱟᱭ, ᱮᱠᱟᱞ ᱤᱧ ᱵᱟᱵᱟᱭ ᱯᱷᱳᱱ ᱟᱫᱮᱭᱟ, ᱰᱟᱠᱛᱚᱨᱮ ᱯᱷᱳᱱ ᱟᱫᱮᱭᱟ, ᱵᱮᱪᱟᱨᱟ ᱩᱱᱤ ᱦᱚᱸᱭ ᱦᱮᱡ ᱮᱱᱟ, ᱚᱠᱟ ᱠᱚᱨᱮ ᱴᱷᱟᱲᱟᱵ ᱴᱷᱚᱲᱚᱵ ᱠᱮᱫᱮᱭᱟ᱾ ᱩᱱᱤ ᱡᱚᱞᱦᱟ ᱰᱟᱠᱛᱚᱨ ᱦᱚᱸ ᱢᱮᱱᱮᱫ ᱠᱟᱱ, "ᱱᱟᱦᱤ ᱦᱳᱜᱟ᱾" ᱤᱧ ᱢᱟ ᱞᱟᱡ ᱵᱷᱤᱛᱤᱨ ᱠᱷᱚᱱ ᱢᱟᱧ ᱟᱸᱡᱚᱢᱮᱫ ᱠᱟᱱ᱾ ᱟᱸᱡᱚᱢ ᱫᱟᱹᱧ ᱮᱱᱛᱮ, "ᱱᱟᱦᱤ ᱦᱳᱜᱟ᱾" ᱤᱧ ᱫᱚᱧ ᱢᱮᱱᱟ, "ᱤᱧ ᱪᱮᱫ ᱭᱟ, ᱤᱧ ᱜᱚᱜᱚ ᱫᱚᱢ ᱮᱜᱮᱨ ᱫᱮ ᱠᱟᱱᱟ, ᱨᱳᱜᱟ, ᱨᱳᱜᱟ, ᱦᱮᱸ?" ᱚᱠᱚᱭ ᱵᱟᱲᱟᱭᱟ ᱢᱮᱱᱛᱮ ᱱᱟᱦᱤ ᱦᱳᱜᱟ ᱵᱚᱞᱮ ᱵᱟᱭ ᱦᱩᱭᱩᱜᱼᱟ᱾ ᱢᱟᱱᱮ ᱦᱚᱲ ᱛᱮ ᱚᱠᱚᱭ ᱠᱟᱱᱟ ᱵᱟᱝ ᱦᱩᱭᱩᱜᱼᱟ, ᱤᱫᱤᱭᱮ ᱯᱮ ᱮᱴᱟᱜ ᱥᱮᱫ᱾ ᱟᱫᱚ ᱤᱧ ᱵᱟᱵᱟ ᱦᱚᱸ ᱵᱤᱫᱷᱩᱣᱟᱹ ᱠᱟᱱᱟ, ᱚᱱᱟ ᱵᱤᱫᱷᱩᱣᱟᱹ ᱪᱤᱞᱤ, ᱢᱟᱱᱮ ᱥᱚᱨᱠᱟᱨᱟᱜ ᱜᱟᱹᱰᱤ ᱚᱱᱟ ᱩᱭᱩᱝ, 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 ᱩᱭᱩᱝ ᱯᱷᱳᱱ ᱛᱮ ᱵᱤᱫᱷᱩᱣᱟᱹ ᱚᱱᱟ ᱩᱭᱩᱝ ᱜᱟᱹᱰᱤ ᱦᱚᱸ ᱟᱞᱮ ᱚᱲᱟᱜ ᱩᱭᱩᱝ ᱧᱟᱢ ᱠᱮᱫ᱾ ᱛᱚᱯᱚᱡ ᱯᱮᱴᱮᱡ ᱤᱡ ᱠᱟᱱ ᱛᱟᱢᱟ᱾ ᱵᱮᱪᱟᱨᱟ ᱞᱟᱹᱭᱟᱢ ᱠᱟᱹᱱᱟᱹᱧ, ᱚᱱᱟ ᱨᱮ ᱟᱨᱦᱚᱸ ᱤᱧ ᱜᱚᱜᱚ ᱟᱹᱰᱤ ᱫᱤᱲᱤ ᱫᱟᱦᱟ ᱠᱚ ᱜᱤᱛᱤᱡ ᱠᱮᱫᱮᱭᱟ ᱵᱮᱪᱟᱨᱟ᱾ ᱮᱠᱟᱞᱮ ᱤᱫᱤᱭᱮᱫᱮ ᱠᱟᱱᱟ ᱠᱚ, ᱤᱫᱤᱭᱮᱫᱮ ᱠᱟᱱᱟ ᱠᱚ, ᱚᱱᱟ ᱨᱳᱰ ᱨᱮ ᱵᱟᱠᱚ ᱚᱱᱟ ᱟᱹᱞᱩ ᱯᱤᱰᱷᱟᱹ ᱵᱟᱠᱚ ᱞᱟᱣ ᱠᱟᱜᱼᱟ, ᱞᱟ ᱫᱚ ᱵᱟᱝᱟ, ᱵᱮᱱᱟᱣ ᱠᱟᱜᱼᱟ ᱠᱚ ᱫᱟᱹᱢᱯᱩᱨ᱾ ᱞᱟᱹᱭᱟᱢ ᱠᱟᱱᱟ, ᱚᱱᱟ ᱨᱮ ᱵᱮᱪᱟᱨᱟᱭ ᱛᱟᱣᱟᱜᱚᱜ ᱠᱟᱱᱟ, ᱮᱠᱟᱞ ᱩᱱᱤ ᱫᱚᱭ ᱥᱟᱦᱟᱣ ᱫᱟ, ᱵᱟᱭ ᱥᱟᱦᱟᱣ ᱫᱟ᱾ ᱮᱠᱟᱞᱛᱮ ᱟᱹᱥᱩᱭᱮᱫᱮ ᱠᱟᱱᱟ ᱮᱱᱛᱮ᱾ ᱟᱨ ᱤᱧ ᱦᱚᱸ ᱞᱟᱹᱭᱟᱢ ᱠᱟᱹᱱᱟᱹᱧ, ᱯᱟᱸᱡᱽᱨᱟ ᱠᱚᱨᱮᱧ ᱛᱷᱟᱠᱟ ᱪᱟᱵᱟᱣ ᱠᱟᱱᱟ ᱵᱷᱤᱛᱨᱤ ᱨᱮᱫᱚ᱾ ᱨᱩᱣᱟᱹᱲ ᱠᱟᱱᱟ᱾ ᱵᱮᱪᱟᱨᱟ ᱮᱠᱟᱞᱛᱮ ᱩᱱᱤ ᱦᱚᱸ ᱦᱚᱲ ᱮᱠᱟᱞᱮᱢ ᱨᱟᱜ ᱮᱫ ᱠᱟᱱ, ᱢᱟᱭᱟ ᱦᱩᱭ ᱜᱚᱫᱚᱜ ᱢᱮ, ᱢᱟᱹᱴᱭᱟᱹ ᱠᱟᱱᱟᱢ ᱥᱮ ᱠᱩᱲᱤ ᱠᱟᱱᱟᱢ? ᱩᱱᱤ ᱦᱚᱸᱢ ᱨᱟᱸᱜᱟᱜ ᱠᱟᱱ᱾ ᱢᱟᱨ ᱵᱷᱤᱛᱨᱤ ᱠᱷᱚᱡ ᱜᱮ ᱤᱧ ᱨᱚᱲ ᱠᱮᱫᱟ, ᱦᱟᱹᱯᱟᱹᱭ ᱜᱚ, ᱨᱟᱸᱪᱤ ᱵᱟᱡᱟᱨ ᱛᱤᱭᱳᱜ ᱦᱚᱪᱚᱣᱟᱜ ᱞᱮ᱾ ᱩᱱᱤ ᱦᱚᱸ ᱵᱷᱤᱛᱨᱤ ᱠᱷᱚᱡ ᱨᱚᱲ ᱫᱟ ᱮᱱᱛᱮ᱾ ᱩᱱᱤ ᱦᱚᱸ ᱦᱟᱹᱥᱩ ᱡᱟᱞᱟᱛᱮ ᱩᱱᱤ ᱦᱚᱸᱭ ᱢᱮᱱᱫᱟ, ᱢᱟ ᱜᱤᱫᱽᱨᱟᱹ ᱦᱩᱭ ᱜᱚᱫᱚᱜ ᱢᱮ᱾ ᱟᱨ ᱤᱧ ᱦᱚᱸ ᱵᱷᱤᱛᱨᱤ ᱠᱷᱚᱡ ᱢᱮᱱᱫᱟ, ᱦᱟᱹᱯᱟᱹᱭ ᱨᱟᱸᱪᱤ ᱵᱟᱡᱟᱨ ᱛᱤᱭᱳᱜ ᱦᱚᱪᱚᱣᱟᱜ ᱞᱮ᱾ ᱮᱸᱜᱟ ᱢᱮᱱ ᱛᱟᱞᱟ ᱦᱚᱨ ᱨᱮ ᱡᱚᱱᱚᱢ ᱜᱤᱰᱤ ᱠᱟᱢᱟ, ᱞᱟᱹᱴᱩ ᱠᱟᱛᱮ ᱨᱟᱸᱪᱤ ᱵᱟᱡᱟᱨᱮᱢ ᱥᱮᱱᱚᱜᱼᱟ ᱵᱟᱢ ᱥᱮᱱᱚᱜᱼᱟ ᱪᱤᱠᱟ ᱧᱮᱞᱟᱢ? ᱵᱷᱟᱜᱮ ᱦᱟᱹᱯᱟᱹᱭ ᱱᱚᱣᱟ ᱡᱚᱱᱚᱢᱚᱜ ᱫᱤᱱ ᱨᱮ ᱧᱮᱞ ᱪᱟᱱᱥ ᱤᱧ ᱧᱟᱢ ᱟᱠᱟᱫ, ᱚᱸᱰᱮ ᱜᱮ ᱡᱚᱱᱚᱢᱤᱧ ᱢᱮ᱾ ᱪᱤᱠᱟᱹᱭᱟᱢ? ᱢᱮᱫ ᱵᱟᱝ ᱵᱮᱸᱜᱮᱫᱚᱜ ᱛᱤᱧ ᱨᱮᱦᱚᱸᱧ ᱢᱮᱱᱟ ᱨᱟᱸᱪᱤ ᱨᱮᱜᱮᱧ ᱡᱚᱱᱚᱢ ᱱᱟ᱾ ᱵᱮᱪᱟᱨᱟ ᱚᱸᱰᱮ ᱦᱚᱸ ᱚᱱᱟ ᱦᱟᱥᱯᱟᱛᱟᱞ ᱨᱮᱠᱚ ᱴᱷᱮᱠᱟ ᱩᱛᱟᱹᱨ ᱠᱮᱫᱮᱭᱟ ᱤᱧ ᱜᱚᱜᱚ᱾ ᱚᱸᱰᱮ ᱦᱚᱸ ᱭᱟ ᱮᱠᱟᱞᱛᱮ ᱵᱮᱪᱟᱨᱟ ᱞᱟᱹᱭᱟᱢ ᱠᱟᱹᱱᱟᱹᱧ, ᱰᱟᱠᱛᱚᱨ ᱨᱚᱜᱽᱞᱟ ᱦᱚᱸ ᱢᱟ ᱱᱩᱱ ᱢᱟᱨᱟᱝ ᱪᱷᱩᱨᱤ ᱥᱟᱵ ᱠᱟᱛᱮ ᱦᱤᱡᱩᱜ ᱠᱟᱱ᱾ ᱩᱭᱩᱝ ᱟᱠᱟᱫ ᱤᱧ ᱧᱮᱞᱮ ᱠᱟᱱ᱾ ᱫᱷᱟᱹᱨ ᱥᱟᱞᱟ, ᱞᱟᱹᱭᱟᱢ ᱠᱟᱹᱱᱟᱹᱧ ᱵᱚᱛᱚᱨ ᱛᱮ ᱵᱮᱪᱟᱨᱟ ᱤᱧ ᱜᱚᱜᱚ ᱞᱟᱡ ᱨᱤᱧ ᱫᱚᱱ ᱫᱩᱲᱩᱵ ᱱᱟ᱾ ᱫᱚᱱ ᱫᱩᱲᱩᱵ ᱱᱟ, ᱤᱧ ᱵᱚᱨᱚᱝ ᱤᱧ ᱚᱨ ᱩᱨᱤᱡ ᱠᱟᱱᱟ, ᱵᱟᱹᱧ ᱩᱰᱩᱠᱚᱜ ᱰᱟᱠᱛᱚᱨ᱾ ᱜᱮᱫ ᱠᱟᱛᱮᱢ ᱩᱰᱩᱠᱤᱧ, ᱡᱟᱦᱟᱱ ᱠᱟᱛᱮᱢ ᱩᱰᱩᱠᱤᱧ᱾ ᱫᱷᱟᱹᱨ ᱥᱟᱞᱟ᱾ ᱚᱠᱚᱭ ᱵᱟᱰᱟᱭ ᱠᱟᱱᱟ ᱦᱟᱥᱯᱟᱛᱟᱞ ᱨᱮ ᱫᱤᱠᱩ ᱠᱩᱲᱤ ᱵᱮᱪᱟᱨᱟ ᱱᱚᱜᱼᱚ ᱱᱩᱱᱟᱹᱜ ᱫᱚ ᱮᱠᱟᱞ ᱛᱮᱠᱚ ᱦᱚᱨᱚᱜ ᱠᱟᱫᱟ ᱟᱨ ᱯᱩᱸᱰ ᱯᱩᱸᱰ ᱠᱩᱲᱤ ᱮᱠᱟᱞ ᱛᱮ ᱰᱷᱤᱝᱠᱤ ᱞᱮᱵᱮᱫ ᱞᱮᱠᱟ ᱱᱚᱜᱼᱚᱭ᱾ ᱫᱷᱟᱹᱨ ᱥᱟᱞᱟ᱾ ᱪᱮᱫ ᱞᱟᱹᱭᱟᱢ ᱠᱟᱱᱟ, ᱩᱱᱠᱤᱱᱤᱧ ᱧᱮᱞ ᱧᱟᱢ ᱠᱮᱫ ᱠᱤᱱᱟ, ᱵᱮᱪᱟᱨᱟ ᱵᱟᱹᱧ ᱢᱚᱱᱮ ᱞᱮᱜᱼᱟ, ᱵᱟᱹᱧ ᱥᱟᱦᱟᱣ ᱞᱮᱜᱼᱟ, ᱞᱟᱹᱭᱟᱢ ᱠᱟᱹᱱᱟᱹᱧ, ᱥᱟᱥᱟᱝ ᱜᱚᱰᱷᱟᱹ ᱞᱮᱠᱟᱧ ᱫᱚᱱ ᱩᱰᱩᱠ ᱱᱟ᱾ ᱫᱚᱱ ᱩᱰᱩᱠ ᱱᱟᱹᱧ᱾ ᱩᱱᱟᱹᱜ ᱢᱚᱡᱽ ᱢᱚᱡᱽ ᱠᱩᱲᱤ ᱢᱮᱱᱟᱜ ᱠᱚᱣᱟ, ᱚᱠᱚᱭ ᱵᱟᱭ ᱩᱰᱩᱠᱚᱜᱼᱟ? ᱵᱮᱪᱟᱨᱟ ᱰᱟᱠᱛᱚᱨᱮ ᱢᱮᱱ ᱠᱮᱫᱟ, "ᱦᱳ ᱜᱟᱭᱟ᱾" ᱤᱧ ᱵᱟᱵᱟᱭ ᱢᱮᱱᱫᱟ, "ᱠᱭᱟ ᱦᱳ ᱜᱟᱭᱟ?" ᱢᱟᱨ ᱤᱧ ᱦᱚᱸ ᱚᱱᱠᱟ ᱟᱹᱰᱤᱭᱟᱹ ᱦᱳ ᱜᱟᱭᱟ᱾ ᱱᱚᱜᱼᱚ ᱱᱚᱝᱠᱟ ᱠᱟᱛᱮ ᱤᱧ ᱡᱚᱱᱚᱢ ᱱᱟ ᱛᱟᱞᱟ ᱠᱚ᱾ ᱟᱫᱚ ᱪᱮᱫᱟᱜ ᱵᱟᱢ ᱩᱰᱩᱠᱚᱜᱼᱟ? ᱞᱟᱹᱭᱟᱢ ᱠᱟᱹᱱᱟᱹᱧ, ᱵᱟᱝᱜᱟᱞ ᱫᱤᱥᱚᱢ ᱨᱮᱧ ᱦᱟᱨᱟᱭᱮᱱᱟ, ᱵᱩᱨᱩᱭᱱᱟᱹᱧ, ᱨᱮᱸᱜᱮᱡ ᱱᱟᱪᱟᱨ ᱜᱷᱟᱨᱚᱸᱡᱽ ᱨᱮ᱾ ᱪᱚᱯᱚᱡ ᱦᱩᱭ ᱠᱟᱱ ᱛᱟᱢᱟ, ᱯᱩᱭᱞᱩ ᱞᱟᱹᱭ ᱠᱟᱱᱟ ᱡᱮ ᱦᱩᱭ᱾ ᱪᱤᱞᱤ ᱠᱟᱹᱱᱟᱹᱧ ᱵᱚᱞᱮ, ᱤᱡ ᱠᱟᱛᱮ ᱵᱟᱹᱧ ᱟᱹᱨᱩᱵ ᱠᱟᱱᱟ, ᱨᱚᱝ ᱞᱟᱜᱟᱭᱮᱫ ᱠᱚᱣᱟ᱾ ᱦᱩᱭ᱾ ᱵᱮᱪᱟᱨᱟ ᱵᱟᱝᱜᱟᱞ ᱫᱤᱥᱚᱢ ᱨᱮ ᱦᱟᱨᱟᱭᱮᱱᱟᱹᱧ, ᱵᱩᱨᱩᱭᱱᱟ ᱚᱸᱰᱮ᱾ ᱮᱠᱟᱞᱛᱮ ᱡᱟᱦᱟᱸ ᱜᱮ ᱵᱤᱡᱽᱱᱮᱥ ᱤᱧ ᱪᱮᱫ ᱠᱮᱫᱟ᱾ ᱵᱤᱡᱽᱱᱮᱥ ᱤᱧ ᱪᱮᱫ ᱠᱮᱫᱟ, ᱟᱫᱚ ᱚᱱᱮ ᱟᱵᱚ ᱥᱮᱫ ᱪᱮᱫ ᱠᱚ ᱢᱮᱛᱟᱜᱼᱟ? ᱥᱚ ᱵᱤᱞᱤ, ᱠᱩᱫ ᱵᱤᱞᱤ᱾ ᱮᱠᱟᱞ ᱚᱱᱟ ᱫᱚ ᱮᱠᱟᱞ ᱵᱟᱝᱜᱟᱞ ᱥᱮᱫ ᱫᱚᱠᱚ ᱢᱮᱱᱟ ᱡᱟᱢ, ᱨᱮᱞ ᱜᱟᱹᱰᱤ ᱨᱮᱠᱚ ᱦᱚᱦᱚᱭᱟ ᱪᱟᱠᱟ ᱡᱟᱢ᱾ ᱟᱫᱚ ᱤᱧ ᱦᱚᱸ ᱡᱷᱟᱲᱠᱷᱚᱸᱰ ᱨᱮ ᱦᱚᱦᱚ ᱠᱟᱛᱮ ᱮᱠᱟᱞ ᱟᱹᱠᱷᱨᱤᱧ ᱤᱧ ᱮᱦᱚᱵ ᱠᱟᱱᱟ, ᱵᱮᱪᱟᱨᱟ ᱰᱟᱹᱞᱤᱡ ᱨᱮ ᱫᱤᱯᱤᱞ ᱟᱠᱟᱜᱼᱟ᱾ ᱫᱤᱯᱤᱞ ᱟᱠᱟᱧ ᱮᱠᱟᱞᱤᱧ ᱦᱚᱦᱚᱭᱮᱫᱟ, "ᱮᱭ, ᱤ ᱡᱟᱢ, ᱥᱩᱴᱩ ᱡᱟᱢ᱾" ᱦᱚᱦᱚᱭᱮᱫ ᱠᱟᱹᱱᱟᱹᱧ ᱮᱱᱛᱮ ᱡᱟᱜᱮ 10 ᱴᱟᱠᱟ, 20 ᱴᱟᱠᱟ ᱟᱹᱠᱷᱨᱤᱧᱚᱜ ᱯᱚᱭᱥᱟᱭᱟᱹᱧ᱾ ᱮᱠᱟᱞᱤᱧ ᱦᱚᱦᱚᱭᱮᱫᱟ, "ᱮᱭ, ᱤ ᱡᱟᱢ, ᱥᱩᱴᱩ ᱡᱟᱢ᱾" ᱵᱤᱫᱷᱩᱣᱟᱹ ᱵᱩᱲᱦᱤ ᱦᱚᱲ ᱢᱤᱫᱴᱮᱡ ᱤᱱᱠᱟ ᱞᱟ ᱯᱤᱸᱰᱷᱟᱹ ᱨᱮᱢ ᱫᱩᱲᱩᱵ ᱟᱠᱟᱱ ᱠᱩᱞᱦᱤ ᱥᱮᱫ ᱨᱮ᱾ ᱤᱸᱜᱩᱜ ᱢᱟᱪᱷᱟ ᱜᱮ ᱱᱚᱜᱼᱚ ᱱᱚᱝᱠᱟᱱᱤᱡ ᱠᱟᱱᱟᱭ᱾ ᱵᱮᱪᱟᱨᱟ ᱞᱟᱹᱭᱟᱢ ᱠᱟᱱᱟ ᱪᱮᱫ ᱮ ᱨᱟᱸᱜᱟᱣ ᱠᱟᱱᱟ, ᱪᱮᱫ ᱮ ᱵᱩᱡᱷᱟᱹᱣ ᱴᱷᱤᱠ ᱠᱮᱫᱟ, ᱚᱱᱟ ᱰᱷᱮᱞᱟ ᱡᱮᱱᱚᱢᱮ ᱥᱟᱵ ᱠᱮᱫᱟ, ᱴᱳᱴᱳ ᱞᱮᱠᱟ ᱧᱤᱨ ᱦᱮᱡ ᱮᱱᱟ, ᱯᱞᱮᱴ ᱱᱚᱢᱵᱚᱨ ᱪᱚᱝ ᱫᱟᱞ ᱠᱮᱫᱟ ᱢᱚᱬᱮ ᱜᱚᱴᱮᱡ ᱜᱟᱱ ᱡᱮᱱᱚ᱾ ᱰᱟᱹᱨ ᱚᱠᱟ ᱠᱚᱨᱮ ᱵᱤᱫ ᱮᱱᱟ, ᱚᱠᱚᱭ ᱞᱮᱠᱷᱟ ᱵᱟᱲᱟ ᱠᱟᱛᱮ ᱯᱤᱲᱭᱟᱹᱜ ᱠᱟᱛᱮᱧ ᱫᱟᱹᱲ ᱠᱮᱜᱼᱟ᱾ ᱫᱟᱹᱲ ᱠᱮᱫᱟᱹᱧ, ᱢᱤᱫᱴᱮᱡ ᱪᱤᱨᱤᱡ ᱨᱮ ᱧᱤᱨ ᱛᱟᱵ ᱮᱱᱟ, ᱚᱸᱰᱮ ᱜᱮ ᱰᱷᱟᱝ ᱛᱟᱦᱮᱸᱭᱮᱱᱟ, ᱚᱱᱟ ᱡᱟᱹᱱᱩᱢ ᱫᱚ ᱨᱟᱢᱯᱷᱟᱭᱮᱱᱟ᱾ ᱵᱮᱪᱟᱨᱟ ᱨᱟᱱ ᱵᱮᱥ ᱠᱟᱛᱮ ᱦᱮᱡ ᱠᱟᱛᱮ ᱠᱩᱞᱤ ᱠᱟᱱᱟ, "ᱵᱩᱲᱦᱤ, ᱪᱮᱫᱟᱜ ᱮᱢ ᱫᱟᱞ ᱠᱤᱫᱤᱧᱟ?" ᱟᱫᱚ ᱪᱮᱫ ᱭᱟᱢ ᱦᱚᱦᱚᱭᱫᱟ, ᱟᱛᱳ ᱛᱚᱵᱮ ᱤ ᱡᱟᱢ ᱥᱩᱴᱩ ᱡᱟᱢ ᱫᱚ᱾ ᱢᱟᱱᱮ ᱤ ᱡᱟᱢ ᱢᱟᱱᱮ ᱱᱚᱣᱟ ᱥᱚ, ᱵᱟᱝᱞᱟ ᱛᱮᱫᱚ ᱤ ᱡᱟᱢ᱾ ᱟᱨ ᱪᱷᱩᱴᱩ ᱡᱟᱢ ᱢᱟᱱᱮ ᱠᱟᱹᱴᱤᱡ ᱥᱚ ᱫᱚ ᱵᱟᱝ, ᱠᱟᱹᱴᱤᱡ ᱠᱩᱫ᱾ ᱠᱟᱹᱴᱤᱡ ᱫᱚ ᱪᱷᱩᱴᱩ ᱠᱚ ᱢᱮᱛᱟᱜᱼᱟ, ᱟᱨ ᱚᱱᱟ ᱠᱩᱫ ᱫᱚ ᱡᱟᱢ, ᱟᱫᱚ ᱪᱷᱩᱴᱩ ᱡᱟᱢ, ᱩᱱᱤ ᱢᱟ ᱪᱷᱩᱴᱩ ᱡᱟᱢ, ᱚᱱᱮ ᱤ ᱡᱟᱢ ᱞᱮ ᱪᱷᱩᱴᱩ ᱡᱟᱢ, ᱚᱱᱟ ᱵᱩᱡᱷᱟᱹᱣᱮᱫ ᱠᱟᱱ ᱨᱮᱦᱚᱸ, ᱩᱱᱤ ᱵᱩᱲᱦᱤ ᱦᱚᱸ᱾ ᱞᱟᱹᱭᱟᱢ ᱠᱟᱹᱱᱟᱹᱧ, ᱵᱟᱝᱜᱟᱞ ᱠᱷᱚᱱᱤᱧ ᱫᱟᱹᱲ ᱠᱮᱜᱼᱟ, ᱴᱨᱮᱱ ᱨᱮᱧ ᱦᱮᱡ ᱮᱱᱟ, ᱴᱨᱮᱱ ᱛᱮ᱾ ᱴᱨᱮᱱ ᱛᱮᱧ ᱦᱮᱡ ᱮᱱᱟ, ᱚᱠᱚᱭ ᱵᱟᱰᱟᱭ ᱠᱟᱱᱟ ᱵᱟᱝᱜᱟᱞ ᱨᱮ ᱦᱤᱡᱩᱜ ᱤᱭᱟᱹᱛᱮ ᱠᱟᱡᱟᱠ ᱠᱚ ᱯᱮᱲᱟ ᱠᱤᱫᱤᱧᱟ, ᱠᱟᱡᱟᱠ ᱥᱩᱠᱨᱤ ᱡᱤᱞ ᱠᱚ ᱡᱚᱢ ᱠᱮᱜᱼᱟ, ᱞᱟᱡ ᱢᱮᱭᱟ ᱜᱟᱲᱵᱟᱲᱟᱣ ᱮᱱ᱾ ᱵᱷᱤᱛᱨᱤ ᱨᱮᱢᱟ ᱠᱟᱡᱟᱠ ᱵᱟᱹᱲᱤᱭᱟᱹ ᱛᱮ ᱦᱟᱲᱵᱟᱲᱟᱣ ᱮᱱ᱾ ᱫᱟᱹᱲ ᱴᱟᱺᱰᱤ ᱛᱮ ᱩᱥᱩᱨ ᱠᱤᱫᱤᱧᱟ, ᱞᱟᱹᱭᱟᱢ ᱠᱟᱹᱱᱟᱹᱧ ᱴᱨᱮᱱ ᱨᱮ ᱚᱠᱟᱨᱮᱢ ᱤᱡᱟ, ᱚᱠᱟᱨᱮ ᱪᱮᱫ ᱫᱟᱨᱮ ᱜᱟᱡᱟᱲᱮᱢ ᱧᱟᱢᱟ ᱚᱸᱰᱮ ᱫᱚ᱾ ᱮᱠᱮᱱ ᱦᱚᱲ ᱫᱚᱠᱚ ᱯᱮᱨᱮᱡ ᱟᱠᱟᱜᱼᱟ᱾ ᱫᱩᱣᱟᱹᱨ ᱨᱮ ᱚᱱᱟ ᱥᱟᱥᱟᱵ ᱨᱮ ᱰᱷᱤᱞᱣᱟᱹᱝ ᱠᱟᱱᱟ ᱵᱮᱪᱟᱨᱟ, ᱚᱱᱟ ᱨᱮᱦᱚᱸ ᱞᱟᱹᱭᱟᱢ ᱠᱟᱹᱱᱟᱹᱧ ᱚᱱᱟ ᱫᱟᱨᱮ ᱠᱚᱨᱮ ᱫᱟᱞ ᱜᱷᱟᱸᱡᱮᱲᱚᱜ ᱠᱟᱱ ᱛᱤᱧ ᱛᱟᱲᱟᱢᱟ᱾ ᱥᱟᱱᱛᱤ ᱛᱮᱜᱮ ᱵᱟᱢ ᱤᱡ ᱫᱟᱲᱮᱭᱟᱜᱼᱟ᱾ ᱵᱮᱪᱟᱨᱟ ᱵᱟᱛᱷᱨᱩᱢ ᱨᱮ ᱵᱚᱞᱚᱭᱮᱱᱟᱹᱧ, ᱵᱷᱩᱜᱟᱹᱜ ᱨᱮᱧ ᱤᱡ ᱠᱮᱫ, ᱚᱱᱟ ᱤᱡ ᱢᱟᱧ ᱵᱤᱫᱟᱹ ᱠᱮᱫ ᱢᱚᱡᱽ ᱜᱮ᱾ ᱪᱟᱞᱟᱣᱱᱟ ᱵᱮᱪᱟᱨᱟ ᱫᱟᱜ ᱥᱮᱡ ᱠᱮᱫ ᱟᱹᱧ᱾ ᱛᱟᱭᱚᱢ ᱨᱮᱭᱟᱜ ᱢᱩᱥᱠᱤᱞ ᱟᱨᱦᱚᱸ ᱪᱤᱠᱟ ᱟᱹᱨᱩᱵᱚᱜᱼᱟ? ᱚᱠᱟᱨᱮ ᱫᱟᱜ ᱚᱱᱠᱟ ᱜᱟᱹᱰᱭᱟᱹ ᱢᱮᱱᱟᱜᱼᱟ ᱜᱟᱹᱰᱤ ᱨᱮᱫᱚ? ᱪᱤᱠᱟ ᱟᱹᱨᱩᱵᱚᱜ ᱟᱢ? ᱯᱚᱭᱥᱟ ᱢᱟ ᱵᱟᱹᱱᱩᱜ ᱛᱤᱧ᱾ ᱪᱤᱠᱟ ᱟᱹᱨᱩᱵᱚᱜ ᱟᱹᱧ ᱵᱤᱫᱩᱣᱟᱹ? ᱪᱤᱠᱟ ᱵᱩᱫᱷᱤ ᱠᱤᱫᱟᱹᱧ ᱵᱩᱫᱷᱤ᱾ ᱦᱩᱫᱤᱥ ᱠᱟᱹᱧ ᱢᱤᱫᱴᱮᱡ ᱵᱟᱠᱚ ᱦᱚᱦᱚᱭᱟ ᱤᱭᱟᱹ ᱵᱟᱞᱟ ᱴᱨᱮᱱ ᱨᱮ᱾ ᱦᱮᱭ, 40 ᱠᱟ ᱪᱟᱨ ᱥᱤᱸᱜᱟᱲᱟ᱾ ᱦᱮᱭ, 60 ᱴᱟᱠᱟ ᱯᱞᱮᱴ ᱠᱷᱟᱱᱟ, ᱥᱟᱛ ᱢᱮ ᱫᱳ ᱟᱢᱞᱮᱴ᱾ ᱵᱟᱠᱚ ᱦᱚᱦᱚᱭᱟ᱾ ᱪᱤᱞᱤ ᱦᱩᱭᱱᱟ, ᱮᱭ, ᱯᱟᱱᱤ ᱵᱚᱴᱚᱞ, ᱯᱟᱱᱤ ᱵᱚᱴᱚᱞ, ᱜᱚᱨᱚᱢ ᱪᱟᱭ᱾ ᱪᱤᱞᱤ ᱢᱟᱢ ᱦᱚᱦᱚ ᱠᱟᱱ ᱫᱚ? ᱮᱭ, ᱢᱚᱥᱞᱟ ᱵᱩᱲᱦᱤ, ᱢᱚᱥᱞᱟ ᱵᱩᱲᱦᱤ᱾ ᱚᱠᱚᱭᱴᱟᱜ ᱦᱮᱡ ᱮᱱᱟ ᱢᱚᱥᱞᱟ ᱵᱩᱲᱦᱤ? ᱚᱱᱟ ᱢᱚᱥᱞᱟ ᱢᱩᱲᱦᱤ ᱫᱚ ᱵᱟᱭ ᱦᱚᱦᱚᱭ ᱫᱟ, ᱢᱚᱥᱞᱟ ᱵᱩᱲᱦᱤ ᱡᱟᱹᱱᱤᱡ ᱠᱚ ᱧᱩᱛᱩᱢ ᱠᱟᱱ ᱛᱟᱭᱟ ᱡᱟᱹᱱᱤᱡ᱾ ᱞᱟᱹᱭᱟᱢ ᱩᱱᱤ ᱯᱟᱣᱨᱩᱴᱤ ᱵᱟᱞᱟᱭ ᱦᱮᱡ ᱮᱱᱟ, ᱩᱱᱤ ᱦᱚᱸ ᱮᱠᱟᱞᱮ ᱦᱮᱡ ᱮᱱᱟ, ᱵᱟᱹᱲᱦᱤᱭᱟᱹ ᱛᱤᱧ ᱵᱟᱪᱷᱟᱣ ᱠᱮᱫᱟ᱾ ᱞᱟᱹᱴᱩ ᱧᱚᱜ ᱯᱟᱣᱨᱩᱴᱤ, 10 ᱴᱟᱠᱟ ᱵᱟᱞᱟ ᱯᱟᱣᱨᱩᱴᱤ ᱮᱠᱟᱞᱤᱧ ᱵᱟᱪᱷᱟᱣ ᱠᱮᱫᱟ, ᱱᱟᱛᱮ ᱫᱚ ᱯᱮᱱᱴ ᱫᱚ ᱮᱠᱟᱞ ᱛᱩᱫ ᱡᱟᱨᱣᱟᱭᱮᱫᱟ᱾ ᱛᱩᱫ ᱡᱟᱨᱣᱟᱭᱮᱫᱟᱹᱧ, ᱞᱟᱹᱭ ᱚᱱᱟ ᱯᱟᱣᱨᱩᱴᱤᱧ ᱥᱟᱵ ᱠᱮᱫᱟ, ᱡᱟᱸᱜᱟᱧ ᱠᱩᱴᱩᱢ ᱠᱮᱫᱟ, ᱨᱟᱛ ᱡᱳᱨ ᱛᱮᱧ ᱡᱤᱠᱤᱭᱮᱱᱟ᱾ ᱮ ᱟᱪᱪᱷᱟ, ᱛᱟᱞᱟ ᱜᱚ, ᱤᱡ ᱠᱟᱛᱮ ᱵᱟᱢ ᱩᱨᱩᱢᱚᱜ ᱫᱷᱟᱲᱟ ᱫᱚ ᱢᱚᱡᱮᱢ ᱟᱹᱭᱠᱟᱹᱣᱟ? ᱞᱟᱹᱭᱟᱢ ᱠᱟᱹᱱᱟᱹᱧ, ᱢᱤᱫ ᱴᱤᱥᱟᱹᱱ ᱠᱷᱚᱱ ᱦᱟᱱᱟᱴᱟᱜ ᱴᱤᱥᱟᱹᱱ ᱫᱷᱟᱹᱨᱤᱡ ᱱᱚᱜᱼᱚ ᱱᱚᱝᱠᱟ ᱡᱚᱱᱚᱢ ᱠᱷᱚᱱ ᱠᱟᱨᱚᱱ ᱟᱠᱟᱱ ᱞᱮᱠᱟᱧ ᱦᱮᱡ ᱮᱱᱟ᱾ ᱩᱱᱟᱹᱜ ᱛᱟᱠᱞᱤᱯ᱾ ᱦᱮᱡ ᱱᱟᱹᱧ, ᱞᱟᱹᱭᱟᱢ ᱠᱟᱹᱱᱟᱹᱧ, ᱤᱧ ᱢᱟᱢᱟ ᱛᱟᱠᱚ ᱴᱷᱮᱱ ᱦᱮᱡ ᱮᱱᱟ, ᱚᱸᱰᱮ ᱦᱚᱸ ᱠᱟᱡᱟᱠ ᱥᱩᱠᱨᱤ ᱡᱤᱞᱤᱧ ᱡᱚᱢ ᱠᱟᱜᱼᱟ, ᱧᱩ ᱠᱮᱜᱼᱟᱹᱧ, ᱯᱟᱹᱨᱣᱟᱹ ᱠᱚ ᱧᱩ ᱠᱮᱜᱼᱟ ᱵᱟᱹᱲᱦᱤᱭᱟᱹ ᱛᱮ᱾ ᱵᱟᱲᱟ ᱫᱤᱱ ᱯᱚᱨᱚᱵᱽ᱾ ᱟᱨ ᱚᱠᱚᱭ ᱱᱚᱣᱟ ᱠᱚᱢ ᱦᱮᱡ ᱟᱠᱟᱱ, ᱩᱱᱤ ᱦᱚᱸᱭ ᱧᱩ ᱵᱩᱞ ᱮᱱ, ᱵᱟᱱᱟ ᱦᱚᱲ ᱞᱤᱧ ᱧᱩ ᱵᱩᱞ ᱮᱱ, ᱯᱤᱸᱰᱟᱹ ᱨᱮᱞᱤᱧ ᱜᱤᱛᱤᱡ ᱮᱱ, ᱩᱱᱤ ᱦᱚᱸ ᱤᱧ ᱥᱮᱫ ᱵᱚᱦᱚᱜ ᱠᱮᱫᱟ, ᱤᱧ ᱦᱚᱸ ᱩᱱᱤ ᱥᱮᱫ ᱤᱧ ᱵᱚᱦᱚᱜ ᱠᱮᱫᱟ᱾ ᱦᱟᱱᱮ ᱠᱩᱠᱢᱩ ᱛᱮᱢᱟ ᱥᱚᱱ ᱯᱟᱯᱲᱤᱧ ᱡᱚᱡᱚᱢ ᱠᱟᱱ, ᱚᱠᱚᱭ ᱵᱟᱰᱟᱭ ᱠᱟᱱᱟ ᱩᱱᱤ ᱵᱩᱲᱦᱤᱭᱟᱜ ᱵᱚᱦᱚᱜ ᱩᱵ ᱫᱚᱧ ᱛᱚᱜᱚᱡ ᱪᱟᱵᱟᱣ ᱟᱠᱟᱫ ᱛᱟᱭᱟ᱾ ᱫᱷᱟᱹᱨ ᱥᱮ᱾ ᱢᱟ, ᱡᱚᱢ ᱪᱟᱵᱟᱣ ᱟᱠᱟᱫ ᱛᱟᱭᱟᱹᱧ ᱵᱚᱦᱚᱜ ᱩᱵ ᱢᱟ᱾ ᱫᱚᱥᱟᱨ ᱦᱤᱞᱳᱜ ᱥᱮᱛᱟᱜ ᱥᱮᱫ ᱥᱚᱸᱜᱮ ᱛᱮᱞᱤᱧ ᱮᱵᱷᱮᱱ ᱮᱱᱟ, ᱢᱮᱱᱫᱟᱹᱧ, "ᱚᱠᱚᱭ ᱵᱤᱫᱷᱩᱣᱟᱹᱭᱟᱜ ᱩᱵ ᱫᱚᱯᱮ ᱤᱫᱤ ᱠᱮᱫ ᱛᱟᱭᱟ?" ᱜᱤᱛᱤᱡ ᱡᱚᱠᱷᱟᱡ ᱢᱟ ᱩᱵ ᱥᱟᱞᱟᱜ ᱮ ᱜᱤᱛᱤᱡ ᱞᱮᱱ, ᱵᱟᱹᱱᱩᱜ ᱛᱟᱭ ᱱᱤᱛᱚᱜ ᱢᱟ᱾ ᱩᱱᱤ ᱦᱚᱸ ᱵᱟᱭ ᱵᱩᱡᱷᱟᱹᱣ ᱞᱮᱜᱼᱟ ᱩᱵ ᱫᱚ ᱚᱠᱚᱭ ᱠᱚ ᱤᱫᱤ ᱠᱮᱫᱟ᱾ ᱫᱟᱜ ᱥᱮᱫ ᱤᱧ ᱪᱟᱞᱟᱣᱱᱟ, ᱟᱨᱦᱚᱸ ᱫᱟᱜ ᱥᱮᱫ ᱤᱧ ᱪᱟᱞᱟᱣᱱᱟ, ᱵᱮᱪᱟᱨᱟ ᱛᱚᱵᱮ ᱟᱱᱮ ᱞᱟᱹᱭ ᱠᱟᱱᱟ 2 ᱜᱷᱚᱱᱴᱟ ᱜᱟᱱᱮ ᱤᱡ ᱠᱮᱫᱟ, ᱥᱮᱛᱟᱜ ᱠᱷᱚᱡ ᱛᱤᱠᱤᱱ ᱫᱷᱟᱹᱨᱤᱡ᱾ ᱪᱮᱫᱟᱜ ᱵᱟᱝ ᱞᱟᱜᱟᱜᱼᱟ 2 ᱜᱷᱚᱱᱴᱟ? ᱤᱡ ᱢᱟᱧ ᱤᱡ ᱠᱮᱫ, ᱤᱡ ᱢᱟ ᱚᱱᱟ ᱩᱵ ᱤᱧ ᱡᱚᱢ ᱟᱠᱟᱫ, ᱚᱱᱟ ᱨᱮᱢᱟ ᱠᱩᱠᱩᱜ ᱠᱟᱱ᱾ ᱫᱷᱩᱨ ᱥᱟᱞᱟ᱾ ᱩᱱᱤ ᱵᱩᱲᱦᱤ ᱦᱚᱲᱟᱜ ᱩᱵ ᱤᱧ ᱡᱚᱢ ᱟᱠᱟᱫ᱾ ᱟᱰᱚ ᱫᱟᱲᱮᱭᱟᱜ ᱠᱟᱹᱱᱟᱹᱧ ᱩᱵ, ᱤᱡ ᱫᱟᱲᱮᱭᱟᱜ ᱠᱟᱹᱱᱟᱹᱧ ᱤᱧ ᱫᱚ ᱮᱱᱛᱮ᱾ ᱤᱡ ᱢᱟᱧ ᱤᱡ ᱠᱮᱫ, ᱱᱚᱣᱟ ᱠᱩᱠᱩᱜ ᱠᱟᱱ, ᱰᱷᱤᱞᱟᱹᱜ ᱠᱟᱱ ᱚᱱᱟ ᱢᱟ᱾ ᱫᱷᱩᱨ ᱥᱟᱞᱟ᱾ ᱠᱟᱡᱟᱠ ᱤᱧ ᱨᱩᱠᱩᱭᱮᱫᱟ, ᱵᱟᱝ ᱧᱩᱨᱩᱜ ᱠᱟᱱᱟ᱾ ᱵᱮᱪᱟᱨᱟ ᱥᱩᱠᱨᱤ ᱟᱨᱦᱚᱸ ᱤᱧ ᱛᱟᱭᱚᱢ ᱨᱮ ᱫᱩᱲᱩᱵ ᱟᱠᱟᱱ ᱢᱟᱹᱭᱦᱟᱹ ᱜᱮ ᱵᱚᱞᱮ ᱠᱚᱭᱚᱜ ᱦᱚᱨ ᱠᱟᱫᱟ, ᱛᱤᱨᱮ ᱵᱚᱞᱮ ᱵᱟᱹᱜᱤᱫᱚᱜᱼᱟ ᱩᱱᱤ ᱦᱚᱲ, ᱛᱤᱨᱮ ᱵᱟᱹᱜᱤᱭᱟᱜᱼᱟ᱾ ᱩᱱᱤ ᱚᱱᱟ ᱩᱵ, ᱚᱱᱟ ᱤᱡ ᱠᱩᱠᱩᱜ ᱠᱟᱱ ᱠᱷᱟᱱ ᱩᱱᱤ ᱥᱩᱠᱨᱤ ᱦᱚᱸ ᱢᱮᱱᱫᱟ, "ᱧᱩᱨᱩᱜ ᱠᱟᱱᱟ, ᱵᱟᱝ ᱧᱩᱨᱩᱜ ᱠᱟᱱᱟ, ᱧᱩᱨᱩᱜ ᱠᱟᱱᱟ, ᱵᱟᱝ ᱧᱩᱨᱩᱜ ᱠᱟᱱᱟ᱾" ᱫᱟᱹᱲ ᱥᱟᱞᱟ, ᱩᱱᱤ ᱱᱚᱜᱼᱚᱭ ᱛᱤᱠᱤᱱ ᱫᱷᱟᱹᱵᱤᱡ ᱮ ᱫᱩᱲᱩᱵ ᱱᱟ, ᱤᱧ ᱦᱚᱸ ᱛᱤᱠᱤᱱ ᱫᱷᱟᱹᱵᱤᱡ ᱤᱧ ᱫᱩᱲᱩᱵ ᱟᱠᱟᱱᱟ᱾ ᱪᱮᱫ ᱤᱧ ᱨᱟᱸᱜᱟᱣᱱᱟᱢ, ᱡᱟᱸᱜᱟ ᱨᱤᱧ ᱯᱟᱴᱷᱮᱡ ᱠᱮᱫᱟ᱾ ᱵᱟᱝ ᱛᱚᱯᱟᱜᱚᱜᱼᱟ᱾ ᱱᱚᱜᱼᱚ ᱱᱚᱝᱠᱟᱱᱟᱜ ᱛᱟᱠᱞᱤᱯ ᱵᱮᱪᱟᱨᱟ᱾ ᱚᱠᱚᱭ ᱵᱟᱲᱟᱭ ᱠᱟᱱᱟ? ᱟᱫᱚ ᱵᱮᱪᱟᱨᱟ ᱱᱚᱜᱼᱚᱭ ᱡᱟᱜᱮ ᱰᱟᱠᱛᱚᱨᱤᱧ ᱪᱮᱫ ᱟᱠᱟᱫᱼᱟ, ᱦᱚᱲ ᱯᱟᱹᱴᱤ, ᱦᱚᱲ ᱯᱟᱹᱴᱤᱧ ᱪᱮᱫ ᱟᱠᱟᱫᱼᱟ, ᱵᱚᱦᱚᱜ ᱦᱟᱹᱥᱩᱧᱟ, ᱵᱚᱦᱚᱜ ᱨᱮᱞᱟᱝ ᱯᱟᱹᱴᱤᱧᱟ, ᱟᱞᱚᱢ ᱨᱟᱸᱜᱟᱜ ᱛᱤᱧᱟ, ᱵᱟᱝ ᱵᱮᱥᱚᱜᱼᱟ᱾ ᱛᱚᱵᱮ ᱦᱟᱹᱱᱤ ᱥᱟᱹᱨᱤᱛᱟ ᱟᱡ ᱜᱚᱜᱚ ᱢᱟ ᱢᱤᱨᱜᱤ ᱛᱟᱦᱮᱸ ᱠᱟᱱ ᱛᱟᱭ᱾ ᱵᱮᱪᱟᱨᱟ ᱢᱤᱨᱜᱤ, ᱠᱟᱨᱚᱱ ᱨᱮᱭᱟᱜ ᱦᱚᱸ ᱡᱟᱦᱟᱱ ᱥᱚᱢᱚᱭ ᱜᱮ ᱵᱟᱹᱱᱩᱜᱼᱟ, ᱵᱷᱮᱡᱽ ᱜᱮ ᱵᱟᱹᱱᱩᱜᱼᱟ᱾ ᱞᱟᱹᱭᱟᱢ ᱟᱹᱭᱩᱵ ᱵᱮᱲᱟ ᱵᱟᱲᱜᱮ ᱞᱟᱛᱟᱨ ᱴᱟᱺᱰᱤ ᱛᱮ ᱪᱟᱞᱟᱣᱮᱱ, ᱚᱸᱰᱮ ᱥᱟᱹᱨᱫᱤ ᱴᱟᱺᱰᱤ ᱛᱮ ᱨᱟᱱ ᱢᱤᱨᱜᱤ ᱧᱟᱢ ᱟᱠᱟᱫᱮ᱾ ᱢᱤᱨᱜᱤ ᱨᱮᱭᱟᱜ ᱡᱟᱦᱟᱱ ᱴᱷᱤᱠᱟᱹᱱ ᱢᱮᱱᱟᱜᱼᱟ? ᱫᱟᱜ ᱨᱮᱢ ᱵᱚᱞᱚ ᱞᱮᱱᱠᱷᱟᱱ ᱚᱸᱰᱮ ᱦᱚᱸ ᱢᱤᱨᱜᱤ, ᱫᱟᱨᱮ ᱨᱮᱢ ᱫᱮᱡ ᱞᱮᱱᱠᱷᱟᱱ ᱚᱸᱰᱮ ᱦᱚᱸ ᱢᱤᱨᱜᱤ᱾ ᱩᱱᱤ ᱥᱟᱹᱨᱤᱛᱟ ᱟᱡ ᱜᱚᱜᱚ ᱢᱟ ᱫᱟᱜ ᱥᱮᱫ ᱫᱩᱲᱩᱵ ᱠᱟᱱ, ᱚᱸᱰᱮ ᱢᱟᱱᱮ ᱢᱤᱨᱜᱤ ᱠᱟᱱ᱾ ᱫᱟᱜ ᱥᱮᱫ ᱵᱟᱝ ᱠᱟᱛᱮ 5 ᱠᱤᱞᱳ ᱜᱟᱱ ᱡᱤᱞᱟᱹᱯᱤ ᱵᱮᱱᱟᱣ ᱡᱟᱣᱨᱟ ᱟᱠᱟᱫ᱾ ᱛᱤᱱᱟᱹᱜ ᱦᱟᱨᱚᱱ ᱨᱮ᱾ ᱱᱚᱜᱼᱚ ᱱᱚᱝᱠᱟᱱ ᱦᱚᱲ ᱦᱟᱨᱚᱱ ᱦᱟᱨᱚᱱ ᱠᱷᱚᱡ ᱯᱨᱟᱱ ᱵᱮᱥᱤ ᱢᱮ ᱛᱚ ᱯᱚᱭᱥᱟ ᱦᱚᱸ ᱵᱟᱭ ᱮᱢᱟᱢᱟ᱾ ᱵᱮᱪᱟᱨᱟ ᱱᱚᱜᱼᱚᱭ ᱰᱟᱠᱛᱚᱨ ᱤᱧ ᱦᱮᱡ ᱠᱟᱱᱟ ᱠᱷᱟᱱ᱾ ᱟᱨᱦᱚᱸ ᱟᱭᱳ ᱦᱚᱲ ᱟᱨᱦᱚᱸ ᱟᱫᱚᱢ ᱠᱚᱢᱟ ᱠᱷᱩᱵ ᱫᱩᱸᱫᱷᱤ᱾ ᱟᱹᱰᱤ ᱛᱮ ᱫᱩᱸᱫᱷᱤ ᱞᱟᱹᱭᱟᱢ ᱠᱟᱱᱟ᱾ ᱢᱤᱫᱴᱮᱡ ᱟᱭᱳ ᱦᱚᱲ ᱠᱚ ᱟᱹᱜᱩ ᱯᱟᱹᱴᱤ ᱦᱚᱪᱚ, ᱨᱟᱯᱟ ᱨᱩᱯᱩ ᱨᱮ ᱦᱚᱸ᱾ ᱮᱠᱟᱞ ᱥᱩᱭ ᱠᱚᱧ ᱩᱰᱩᱠ ᱠᱮᱫᱟ, ᱨᱟᱱ ᱠᱚ ᱮᱠᱟᱞ ᱤᱧ ᱛᱮᱧ ᱵᱟᱹᱲᱦᱤᱭᱟᱹ ᱛᱤᱧ ᱥᱟᱹᱛ ᱠᱮᱫᱟ᱾ ᱟᱫᱚᱧ ᱢᱮᱛᱟᱭ ᱠᱟᱱᱟ, "ᱢᱟ ᱠᱤᱪᱨᱤᱡ ᱢᱤᱫ ᱟᱲᱮ ᱛᱟᱢ ᱯᱟᱹᱴᱤ ᱢᱤᱧᱟᱹ᱾" ᱯᱟᱹᱴᱤᱭᱤᱧ ᱢᱮ᱾ ᱩᱱᱤ ᱵᱤᱫᱷᱩᱣᱟ ᱟᱭᱳ ᱢᱟ ᱱᱮᱴᱤ ᱠᱟᱛᱮᱢ ᱦᱮᱡ ᱟᱠᱟᱱ, ᱠᱤᱪᱨᱤᱡ ᱢᱤᱫ ᱟᱲᱮᱭᱟ, ᱪᱮᱫ ᱢᱤᱫ ᱟᱲᱮᱭᱟ, ᱡᱟᱸᱜᱟ ᱠᱷᱚᱱ ᱢᱟ ᱯᱟᱹᱴᱤᱭᱤᱧ ᱢᱮ᱾ ᱪᱤᱠᱟ ᱫᱚ ᱢᱟ ᱫᱩᱣᱟᱹᱨ ᱞᱮᱵᱮᱫ ᱴᱷᱤᱠ ᱠᱟᱛᱮ ᱜᱟᱰᱟ ᱟᱲᱮᱧ ᱫᱟᱹᱲ ᱠᱮᱫᱟ᱾ ᱞᱟᱹᱭᱟᱢ ᱠᱟᱹᱱᱟᱹᱧ, ᱚᱱᱛᱮ ᱨᱮ ᱵᱚᱨᱚᱝ ᱱᱚᱛᱮ ᱥᱚᱲᱚᱠ ᱨᱮ ᱥᱮᱱ ᱠᱟᱛᱮ ᱴᱨᱟᱠ ᱛᱟᱭᱚᱢ ᱨᱮ ᱛᱟᱵᱮᱨ ᱠᱟᱛᱮ ᱵᱟᱹᱧ ᱛᱟᱦᱮᱱ ᱜᱚᱡᱚᱜᱼᱟ᱾ ᱤᱱᱟᱹ ᱛᱟᱭᱚᱢ ᱨᱮ ᱛᱟᱵᱮᱨ ᱪᱮᱠᱟᱛᱮ ᱱᱚᱜᱼᱚᱭ ᱞᱟᱦᱟ ᱥᱮᱫ ᱜᱟᱹᱰᱤ ᱢᱟ ᱪᱟᱞᱟᱜ ᱠᱟᱱᱟ᱾ ᱵᱟᱹᱧ ᱜᱚᱡᱚᱜᱼᱟ᱾ ᱟᱪᱪᱷᱟ, ᱧᱮᱞ ᱞᱮᱠᱚ ᱜᱮ ᱛᱤᱱᱟᱹᱜ ᱜᱟᱱ ᱠᱚ ᱦᱤᱡᱩᱜ ᱠᱟᱱᱟ ᱜᱟᱹᱠᱤ᱾ ᱨᱟᱱ ᱠᱚᱦᱚᱸ ᱪᱮᱫ ᱠᱚᱠᱚ ᱟᱹᱜᱩ ᱟᱠᱟᱫ ᱢᱮᱰᱤᱠᱚᱞ ᱠᱷᱚᱡ᱾ ᱟᱭᱳ ᱜᱚ᱾ ᱚᱠᱚᱭ ᱥᱮᱛᱟ ᱦᱚᱸ ᱤᱧ ᱞᱟᱦᱟᱨᱮᱧ ᱤᱡ ᱟᱠᱟᱫ ᱢᱤᱫ ᱦᱩᱲᱩ ᱫᱚ᱾ ᱢᱟ ᱟᱪᱪᱷᱟ᱾ ᱫᱮ ᱱᱟᱦᱟᱜ ᱱᱚᱰᱮ ᱫᱚᱠᱟᱱ ᱵᱟᱲᱟᱭ ᱫᱟᱹᱧ, ᱩᱱᱤ ᱥᱮᱛᱟ ᱦᱚᱸ ᱵᱚᱞᱮ ᱪᱤᱞᱤ ᱛᱮ ᱵᱚᱞᱮ ᱩᱱᱤ ᱤᱡ ᱟᱠᱟᱫᱼᱟ᱾ ᱦᱮᱸ? ᱤᱧᱟᱹᱜ ᱛᱟᱠᱫᱤᱨ ᱠᱷᱟᱨᱟᱯ ᱱᱟ᱾ ᱛᱤ ᱛᱮ ᱟᱹᱲᱤᱥᱮ ᱢᱮ ᱪᱤᱠᱟᱹᱭᱟᱢ, ᱚᱠᱚᱭ ᱜᱤᱰᱤᱭᱟ? ᱟᱯᱱᱟᱨ ᱜᱤᱰᱤ ᱦᱩᱭᱩᱜᱼᱟ᱾ ᱜᱤᱰᱤ ᱠᱟᱜ ᱟᱹᱧ᱾ ᱦᱟᱱᱮ ᱛᱟᱞᱟ ᱢᱟᱹᱭ᱾ ᱵᱷᱟᱜᱤ ᱫᱚ ᱪᱮᱫ ᱧᱟᱢ ᱡᱚᱢ ᱞᱮᱜᱼᱟ? ᱥᱟᱞᱟ᱾ ᱛᱟᱦᱮᱸ ᱠᱟᱱ ᱜᱮ᱾ ᱪᱤᱠᱟᱹᱭᱟᱢ, ᱢᱮᱱᱟᱹᱧ ᱵᱚᱞᱮ ᱤᱭᱟᱹ ᱠᱟᱱᱟ, ᱚᱱᱟ ᱜᱤᱫᱽᱨᱟᱹᱣᱟᱜ ᱨᱟᱱ ᱦᱩᱭ ᱠᱟᱱᱟ᱾ ᱛᱤᱨᱩᱵ ᱢᱮ ᱟᱢ ᱦᱚᱸ, ᱤᱡ ᱟᱠᱟᱱ ᱫᱚ ᱵᱷᱳ ᱵᱷᱳ ᱠᱚᱴᱚᱝ ᱮᱥᱠᱟᱨ ᱜᱮ ᱥᱮᱛᱟ᱾ ᱛᱤᱨᱩᱵ ᱟᱢ ᱥᱮ ᱵᱟᱝ ᱛᱤᱨᱩᱵ ᱟᱢ? ᱫᱟᱬᱟ ᱥᱮ ᱵᱟᱝ ᱪᱷᱚᱨ ᱢᱟ ᱪᱷᱚᱨ᱾ ᱮ ᱜᱚ, ᱨᱟᱱ ᱫᱚ ᱚᱠᱟ ᱠᱚᱨᱮ ᱢᱮᱱᱟᱜ ᱛᱤᱧᱟᱹ, ᱵᱩᱡᱷᱟᱹᱣ ᱵᱟᱹᱧ ᱧᱟᱢ ᱠᱮᱜᱼᱟ᱾ ᱟᱪᱪᱷᱟᱧ ᱧᱮᱞ ᱠᱚᱣᱟ, ᱡᱟ ᱜᱮᱠᱚ ᱦᱤᱡᱩᱜᱼᱟ, 10 ᱴᱟᱠᱟ, 20 ᱴᱟᱠᱟ ᱦᱩᱭᱩᱜ ᱛᱤᱧᱟᱹ᱾ ᱪᱤᱞᱤ ᱯᱮ ᱫᱮᱡ ᱠᱟᱱᱟ ᱛᱚ ᱨᱟᱪᱟᱛᱮ? ᱚ, ᱫᱟᱜ ᱡᱚᱨᱚᱜ ᱠᱟᱱᱟ᱾ ᱪᱮᱫ ᱞᱮᱠᱟᱱᱟᱜ ᱨᱟᱱ ᱭᱟ ᱱᱚᱣᱟ ᱫᱚ? ᱮ ᱢᱤᱫ ᱫᱷᱟᱣ ᱩᱰᱩᱠᱚᱜ ᱠᱟᱱ᱾ ᱢᱟ ᱟᱪᱪᱷᱟ, ᱢᱟ ᱟᱪᱪᱷᱟ᱾ ᱮ ᱥᱟᱱᱤᱛᱟ, ᱱᱚᱛᱮᱧ ᱢᱚᱪᱲᱟᱜ ᱠᱟᱱ ᱠᱷᱟᱱ ᱩᱰᱩᱠᱚᱜ ᱠᱟᱱᱟ ᱱᱤᱭᱟᱹ ᱨᱟᱱ᱾ ᱚ, ᱵᱚᱞᱚᱜ ᱠᱟᱱᱟ, ᱵᱚᱞᱚᱜ ᱠᱟᱱᱟ᱾ ᱱᱚᱛᱮᱧ ᱠᱚᱴᱨᱮ ᱠᱷᱟᱡ ᱫᱚ ᱵᱚᱞᱚᱜ ᱠᱟᱱᱟ᱾ ᱟᱨ ᱚᱱᱮ ᱟᱭᱟᱝ ᱵᱤᱞ ᱠᱟᱱᱟ ᱱᱚᱣᱟ, ᱱᱚᱜᱼᱚᱭ ᱨᱟᱱ᱾ ᱨᱳᱜᱽᱞᱟ ᱰᱟᱠᱛᱚᱨ ᱵᱟᱢ ᱫᱩᱲᱩᱵ ᱜᱚᱡᱚᱜᱼᱟ᱾ ᱮ ᱥᱟᱞᱟ᱾ ᱡᱟᱦᱟᱸ ᱞᱮᱠᱟᱱ ᱨᱟᱱ ᱠᱟᱱ ᱜᱮ ᱪᱤᱠᱟᱹᱭᱟᱢ, ᱦᱚᱲ ᱵᱤᱥ ᱠᱚ ᱨᱮᱭᱟᱜ ᱠᱟᱱᱟ ᱡᱟᱦᱟᱸ ᱞᱮᱠᱟᱛᱮ᱾ ᱮ ᱢᱚᱱᱤᱠᱟ, 5 ᱴᱟᱠᱟᱧ ᱧᱟᱢᱟᱢ ᱴᱷᱮᱡ ᱫᱷᱟᱨ᱾ ᱜᱟᱹᱥᱤᱡ ᱨᱟᱱᱤᱧ ᱮᱢᱟᱜ ᱢᱮ ᱛᱟᱦᱮᱸᱫ᱾ ᱜᱟᱹᱥᱤᱡ ᱨᱮᱭᱟᱜ ᱠᱚᱥᱴᱚ ᱩᱱᱤ ᱢᱟ ᱤᱧ ᱠᱚ ᱨᱟᱱ ᱮᱢ ᱠᱚᱜᱮ ᱵᱮᱪᱟᱨᱟ, ᱱᱤᱛᱚᱜ ᱢᱚᱡᱽ ᱜᱮ᱾